ᱡᱚᱦᱟᱨ ᱜᱟᱛᱮ ᱠᱚ, ᱢᱚᱱᱳᱡᱽ ᱦᱟᱸᱥᱫᱟ ᱡᱤ ᱵᱞᱚᱜᱥ ᱤᱭᱩᱴᱩᱵᱽ ᱪᱮᱱᱮᱞ ᱨᱮ ᱥᱟᱹᱜᱩᱱ ᱫᱟᱨᱟᱢ ᱢᱮᱱᱟᱜᱼᱟ᱾ ᱛᱚ ᱜᱟᱛᱮ ᱠᱚ, ᱛᱮᱦᱮᱧ ᱟᱯᱮ ᱴᱷᱮᱱ ᱚᱱᱠᱟ ᱜᱮ ᱢᱤᱫ ᱥᱮᱨᱮᱧ ᱨᱮᱱᱟᱜ ᱛᱷᱚᱲᱟ ᱥᱤᱝᱜᱤᱝ ᱯᱨᱮᱠᱴᱤᱥ ᱤᱧ ᱟᱹᱜᱩ ᱠᱟᱫᱟ᱾ ᱟᱨ ᱱᱚᱣᱟ ᱥᱤᱝᱜᱤᱝ ᱯᱨᱮᱠᱴᱤᱥ ᱫᱚ ᱡᱟᱹᱥᱛᱤ ᱫᱚ ᱵᱟᱝ, ᱢᱟᱱᱮ ᱞᱟᱦᱟ ᱥᱮᱫ ᱫᱚ ᱚᱱᱠᱟ ᱥᱮᱨᱮᱧ ᱫᱚ ᱵᱟᱹᱱᱩᱜᱼᱟ, ᱚᱱᱞᱤ ᱯᱷᱚᱨ ᱡᱮᱭᱥᱮ ᱠᱤ ᱟᱵᱚ ᱱᱚᱣᱟ ᱥᱟᱱᱛᱟᱞᱤ ᱨᱮ ᱛᱟᱦᱟᱸ ᱨᱮᱛᱟ ᱵᱟᱵᱚᱱ ᱥᱮᱨᱮᱧᱟ, ᱛᱚ ᱚᱱᱟ ᱛᱟᱦᱟᱸ ᱨᱮᱛᱟ ᱜᱮ ᱵᱚᱞᱮ ᱤᱧ ᱛᱷᱚᱲᱟ ᱢᱚᱰᱟᱨᱱ ᱢᱟᱪᱷᱟ ᱛᱮᱧ ᱭᱟ ᱯᱷᱤᱨ ᱴᱨᱮᱰᱤᱥᱚᱱᱟᱞ ᱮᱢ ᱵᱟᱰᱟᱭ, ᱢᱮᱱ ᱫᱟᱲᱮᱭᱟᱜᱼᱟ᱾ ᱛᱚ ᱱᱚᱣᱟᱜᱤᱧ ᱠᱳᱥᱤᱥ ᱞᱮᱜᱟᱭᱮᱫᱟ᱾ ᱟᱨ ᱱᱚᱣᱟ ᱟᱸᱡᱚᱢ ᱛᱟᱵᱚᱱ ᱯᱮ ᱪᱮᱫ ᱞᱮᱠᱟ ᱦᱩᱭᱩᱜ ᱠᱟᱱᱟ, ᱪᱮᱫᱟᱜ ᱥᱮ ᱱᱚᱛᱮ ᱵᱟᱲᱟᱭ ᱜᱮᱭᱟ ᱯᱮ ᱥᱮ ᱥᱤᱝᱜᱤᱝ ᱯᱨᱮᱠᱴᱤᱥ ᱞᱟᱹᱜᱤᱫ ᱫᱚ ᱥᱚᱵᱥᱮ ᱯᱮᱦᱞᱮ ᱛᱟᱦᱟᱸ ᱨᱮᱛᱟ ᱡᱟᱦᱟᱸ ᱠᱟᱱᱟ, ᱛᱚ ᱛᱟᱦᱟᱸ ᱨᱮᱛᱟ ᱮᱠᱫᱚᱢ ᱯᱷᱮᱱᱴᱟᱥᱴᱤᱠ ᱵᱟᱱᱟᱣ ᱮᱱᱟ ᱪᱮ᱾ ᱟᱨ ᱚᱱᱟ ᱠᱷᱚᱡ ᱜᱮ ᱥᱩᱨ ᱵᱮᱱᱟᱜ ᱠᱟᱱᱟ᱾ ᱡᱮᱭᱥᱮ ᱠᱤ ᱦᱤᱱᱫᱤ ᱨᱮᱦᱚᱸ ᱯᱮ ᱵᱟᱲᱟᱭ ᱜᱮᱭᱟ ᱥᱟᱨᱮᱜᱟᱢᱟ, ᱛᱚ ᱚᱱᱠᱟ ᱜᱮ ᱟᱵᱚ ᱥᱟᱱᱛᱟᱞᱤ ᱞᱟᱹᱜᱤᱫ ᱦᱚᱸ ᱛᱟᱦᱟᱸ ᱨᱮᱛᱟ᱾ ᱛᱚ ᱥᱚᱵᱥᱮ ᱯᱮᱦᱞᱮ ᱡᱩᱫᱤ ᱟᱢ ᱛᱟᱦᱟᱸ ᱨᱮᱛᱟᱢ ᱵᱟᱰᱟᱭ ᱠᱮᱫᱟ, ᱛᱚ ᱵᱩᱡᱽ ᱠᱟᱢ ᱥᱤᱝᱜᱤᱝ ᱴᱷᱤᱠ ᱦᱩᱭᱩᱜᱼᱟ, ᱦᱮᱸ ᱥᱮ ᱵᱟᱝ? ᱛᱚ ᱚᱱᱟ ᱦᱤᱥᱟᱹᱵ ᱤᱧ ᱛᱟᱦᱟᱸ ᱨᱮᱛᱟᱧ ᱤᱭᱟᱹ, ᱢᱟᱱᱮ ᱥᱮᱨᱮᱧ ᱞᱟᱜᱟᱭᱮᱫ ᱛᱟᱵᱚᱱᱟ᱾ ᱟᱨ ᱟᱸᱡᱚᱢ ᱛᱟᱵᱚᱱ ᱯᱮ ᱪᱮᱫ ᱞᱮᱠᱟ ᱯᱮ ᱵᱩᱡᱷᱟᱹᱣ ᱛᱟᱵᱚᱱᱟ᱾ ᱟᱨ ᱡᱟᱦᱟᱱᱟᱜ ᱵᱟᱹᱧ ᱢᱮᱱᱟ, ᱯᱮᱦᱞᱮᱧ ᱞᱟᱹᱭ ᱞᱟᱦᱟ ᱞᱮᱜᱮ, ᱩᱥᱠᱮ ᱵᱟᱫ, ᱴᱷᱤᱠ᱾ ᱛᱟᱦᱟᱸ ᱨᱮᱛᱟ ᱱᱟᱱᱟ ᱛᱟᱨᱱᱟ, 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 ᱛᱟᱦᱟᱨᱮ ᱛᱟᱱᱟᱱᱟ ᱛᱟᱨᱟᱱᱟ, ᱛᱟᱦᱟᱨᱮ ᱛᱟᱱᱟᱱᱟ ᱛᱟᱨᱟᱱᱟ᱾ ᱛᱚᱵᱮ ᱜᱟᱛᱮ ᱠᱚ, ᱪᱮᱫ ᱞᱮᱠᱟ ᱯᱮ ᱟᱸᱡᱚᱢ ᱠᱮᱫ ᱛᱟᱵᱚᱱᱟ? ᱴᱷᱤᱠ, ᱟᱨ ᱪᱮᱫ ᱤᱧ ᱢᱮᱱᱟ, ᱛᱚ ᱜᱟᱛᱮ ᱠᱚ, ᱡᱟᱦᱟᱸ ᱛᱤᱱᱟᱹᱜ ᱜᱮ ᱟᱯᱮ ᱤᱭᱩᱴᱩᱵᱽ ᱨᱮ ᱱᱚᱣᱟ ᱤᱧᱟᱹᱜ ᱵᱷᱤᱰᱤᱭᱳ ᱯᱮ ᱧᱮᱞᱮᱫ ᱛᱟᱵᱚᱱᱟ ᱟᱨ ᱡᱟᱦᱟᱸ ᱛᱤᱱᱟᱹᱜ ᱜᱮ ᱚᱰᱤᱭᱮᱱᱥ ᱢᱮᱱᱟᱜ ᱵᱚᱱᱟ, ᱛᱚᱵᱮ ᱤᱧ ᱡᱟᱦᱟᱱᱟᱜ ᱜᱤᱧ ᱞᱟᱹᱭᱫᱟ, ᱛᱷᱚᱲᱟ ᱛᱷᱚᱲᱟ ᱜᱳᱨ ᱧᱚᱜ ᱛᱮᱯᱮ ᱟᱸᱡᱚᱢᱟ, ᱟᱨ ᱵᱟᱯᱮ ᱟᱸᱡᱚᱢ ᱨᱮᱦᱚᱸ ᱴᱷᱤᱠ ᱜᱮᱭᱟ᱾ ᱛᱚ ᱥᱚᱵᱥᱮ ᱯᱮᱦᱞᱮ ᱤᱧᱟᱹᱜ ᱡᱟᱦᱟᱸ, ᱢᱟᱱᱮ, ᱤᱧᱟᱹᱜ ᱚᱱᱛᱚᱨ ᱠᱷᱚᱱ ᱡᱟᱦᱟᱸᱧ ᱢᱮᱱᱫᱟ, ᱚᱱᱟᱛᱮ ᱟᱸᱡᱚᱢ ᱛᱟᱵᱚᱱ ᱯᱮ᱾ ᱟᱜᱟᱨ ᱡᱩᱫᱤ ᱵᱟᱯᱮ ᱟᱸᱡᱚᱢᱟ, ᱚᱱᱟ ᱦᱚᱸ ᱠᱳᱭ ᱵᱟᱛ ᱵᱟᱝ ᱠᱟᱱᱟ, ᱢᱮᱱᱠᱷᱟᱱ ᱤᱧᱟᱹᱜ ᱯᱷᱟᱨᱡᱽ ᱢᱮᱱᱟᱜ ᱠᱟᱱᱟ ᱡᱮ ᱢᱮᱱᱛᱮ ᱨᱚᱲ ᱨᱮᱱᱟᱜ, ᱴᱷᱤᱠ ᱜᱮᱭᱟ᱾ ᱛᱚ ᱱᱚᱣᱟ ᱤᱧ ᱛᱚᱨᱚᱯ ᱥᱮᱫ ᱠᱷᱚᱱ ᱠᱟᱛᱷᱟ ᱠᱟᱱᱟ ᱡᱮ ᱢᱮᱱᱛᱮ ᱟᱵᱚᱣᱟᱜ ᱞᱟᱭᱤᱯᱷ ᱨᱮ, ᱴᱷᱤᱠ ᱜᱮᱭᱟ, ᱟᱵᱚᱣᱟᱜ ᱞᱟᱭᱤᱯᱷ ᱨᱮ ᱡᱟᱦᱟᱱᱟᱜ ᱜᱮ ᱥᱟᱠᱥᱮᱥ ᱡᱩᱫᱤᱢ ᱢᱮᱱᱫᱟ ᱥᱮ, ᱥᱟᱠᱥᱮᱥ ᱡᱩᱫᱤᱢ ᱢᱮᱱᱫᱟ, ᱛᱚᱵᱮ ᱥᱚᱵᱥᱮ ᱯᱮᱦᱞᱮ ᱟᱢ ᱱᱚᱱᱥᱮᱱᱥ ᱴᱚᱠᱤᱝ ᱭᱟ ᱯᱷᱤᱨ ᱪᱤᱞᱞᱟᱱᱟ ᱭᱟ ᱯᱷᱤᱨ ᱟᱢ ᱢᱮᱱ ᱫᱟᱲᱮᱭᱟᱜᱼᱟ, ᱢᱟᱱᱮ ᱮᱠᱫᱚᱢ ᱯᱷᱟᱞᱛᱩ ᱠᱟᱛᱷᱟ ᱵᱚᱞᱮ ᱟᱢ, ᱦᱮᱸ ᱥᱮ ᱵᱟᱝ? ᱥᱚᱵᱥᱮ ᱯᱮᱦᱞᱮ ᱯᱷᱟᱞᱛᱩ ᱠᱟᱛᱷᱟ ᱱᱤᱭᱟᱹ ᱜᱮᱛᱚ᱾ ᱟᱨ ᱠᱟᱛᱷᱟ ᱦᱩᱭᱩᱜ ᱠᱟᱱᱟ ᱡᱮ ᱪᱮᱫ ᱠᱚ ᱢᱮᱱᱟ, ᱵᱟᱠᱣᱟᱥ, ᱦᱮᱸ ᱥᱮ ᱵᱟᱝ? ᱦᱟᱨ ᱴᱟᱭᱤᱢ ᱡᱟᱦᱟᱸᱭ ᱦᱚᱲ ᱧᱮᱞᱮᱭᱟᱢ ᱵᱟᱠᱣᱟᱥ ᱛᱮᱜᱮ ᱛᱟᱦᱮᱱᱟᱭ᱾ ᱛᱚ ᱥᱚᱵᱥᱮ ᱯᱮᱦᱞᱮ ᱚᱱᱟ ᱡᱩᱫᱤᱢ, ᱢᱟᱱᱮ, ᱥᱴᱚᱯ ᱞᱮᱠᱷᱟᱡ, ᱛᱚ ᱞᱟᱭᱤᱯᱷ ᱨᱮ ᱥᱟᱠᱥᱮᱥ ᱧᱟᱢ ᱨᱮᱱᱟᱜ ᱟᱨ, ᱢᱟᱱᱮ, ᱟᱢ ᱟᱢᱟᱜ ᱠᱟᱹᱢᱤ, ᱢᱟᱱᱮ, ᱞᱟᱦᱟ ᱥᱮᱫ ᱵᱟᱲᱦᱟᱣ ᱛᱮᱜᱮ ᱛᱟᱦᱮᱸ ᱦᱩᱭᱩᱜ ᱛᱟᱢᱟ᱾ ᱡᱮᱭᱥᱮ ᱠᱤ ᱟᱢᱟᱜ ᱠᱟᱨᱭᱚ ᱡᱟᱦᱟᱸ ᱠᱟᱱᱟ, ᱟᱢᱟᱜ ᱠᱚᱨᱚᱢ ᱡᱟᱦᱟᱸ ᱠᱟᱱᱟ, ᱚᱱᱟ ᱫᱚ ᱠᱟᱹᱢᱤ ᱛᱮᱜᱮ ᱛᱟᱦᱮᱱ ᱦᱩᱭᱩᱜ ᱛᱟᱢᱟ᱾ ᱢᱮᱱᱠᱷᱟᱱ ᱥᱚᱵᱥᱮ ᱯᱮᱦᱞᱮ ᱟᱢ ᱪᱮᱫ ᱦᱩᱭᱩᱜ ᱠᱟᱱᱟ, ᱚᱱᱟ ᱵᱟᱠᱣᱟᱥ, ᱴᱷᱤᱠ ᱜᱮᱭᱟ, ᱱᱚᱱᱥᱮᱱᱥ ᱴᱚᱠᱤᱝ ᱥᱴᱚᱯ ᱦᱩᱭᱩᱜ ᱛᱟᱢᱟ ᱵᱟᱥ᱾ ᱛᱚ ᱱᱤᱭᱟᱹᱜᱮ ᱤᱧᱟᱹᱜ ᱠᱟᱛᱷᱟ ᱠᱟᱱᱟ᱾ ᱟᱨ ᱱᱤᱭᱟᱹᱜᱮ ᱢᱮᱱ ᱥᱟᱱᱟᱭᱮᱫᱤᱧ ᱛᱟᱦᱮᱱᱟ, ᱟᱠᱷᱤᱨ ᱟᱯᱮ ᱵᱚᱦᱩᱛ ᱵᱚᱦᱩᱛ ᱵᱤᱫᱽᱣᱟᱱ ᱦᱚᱲ ᱢᱮᱱᱟᱜ ᱵᱚᱱᱟ ᱱᱚᱣᱟ ᱡᱟᱢᱟᱱᱟ ᱨᱮ, ᱟᱹᱰᱤ ᱟᱹᱰᱤ, ᱢᱟᱱᱮ, ᱟᱹᱰᱤ ᱤᱱᱴᱮᱞᱤᱡᱮᱱᱴ ᱦᱚᱲ ᱢᱮᱱᱟᱜ ᱠᱚᱣᱟ᱾ ᱛᱚ ᱩᱱᱠᱩ ᱠᱚ ᱞᱟᱹᱜᱤᱫ ᱟᱹᱰᱤ ᱟᱹᱰᱤ ᱥᱟᱨᱦᱟᱣ᱾ ᱟᱨ ᱡᱟᱦᱟᱸᱭ ᱠᱚ ᱵᱟᱹᱱᱩᱜ ᱯᱮᱭᱟ ᱥᱮ ᱢᱮᱱᱟᱜ ᱯᱮᱭᱟ, ᱩᱱᱠᱩ ᱦᱚᱸ ᱟᱹᱰᱤ ᱟᱹᱰᱤ ᱥᱟᱨᱦᱟᱣ᱾ ᱛᱚ ᱤᱧᱟᱹᱜ ᱠᱟᱛᱷᱟ ᱫᱚ ᱱᱚᱣᱟ ᱜᱮ ᱛᱟᱦᱮᱸ ᱞᱮᱱᱟ᱾ ᱟᱫᱚ ᱪᱮᱫ ᱞᱮᱠᱟ ᱯᱮ ᱵᱩᱡᱷᱟᱹᱣ ᱠᱮᱫᱟ? ᱤᱧ ᱢᱟᱧ ᱵᱟᱰᱟᱭ ᱫᱟᱲᱮᱭᱟᱜ ᱱᱚᱣᱟ ᱡᱤᱱᱫᱮᱜᱤ ᱨᱮ ᱥᱮ ᱭᱟ ᱯᱷᱤᱨ ᱱᱚᱣᱟ ᱞᱟᱭᱤᱯᱷ ᱨᱮ ᱡᱟᱦᱟᱱᱟᱜ ᱜᱮ ᱢᱤᱫ ᱠᱟᱛᱷᱟᱢ ᱨᱚᱲᱟ ᱥᱮ, ᱪᱟᱦᱮ ᱢᱚᱡᱟᱜ ᱪᱟᱦᱮ ᱵᱟᱹᱲᱤᱡᱟᱜ, ᱛᱚᱵᱮ ᱵᱟᱨ ᱴᱟᱭᱤᱯ ᱠᱟ ᱦᱚᱲ ᱢᱟᱛᱚ ᱠᱚ ᱛᱟᱦᱮᱱ ᱜᱮᱭᱟ, ᱮᱠ ᱱᱮᱜᱮᱴᱤᱵᱷ ᱵᱟᱞᱟ ᱦᱚᱲ, ᱮᱠ ᱯᱚᱡᱤᱴᱤᱵᱷ ᱵᱟᱞᱟ, ᱢᱟᱱᱮ ᱢᱤᱫ ᱱᱟᱯᱟᱭ ᱦᱚᱲ ᱠᱚ ᱛᱟᱦᱮᱱᱟ ᱟᱨ ᱢᱤᱫ ᱵᱟᱹᱲᱤᱡ ᱦᱚᱲ᱾ ᱛᱚ ᱡᱟᱦᱟᱸᱭ ᱱᱟᱯᱟᱭ ᱦᱚᱲ ᱪᱮᱫ ᱞᱮᱠᱟ ᱢᱮᱱᱟᱜ ᱯᱮᱭᱟ ᱟᱨ ᱡᱟᱦᱟᱸᱭ ᱵᱟᱹᱲᱤᱡ ᱦᱚᱲ ᱪᱮᱫ ᱞᱮᱠᱟ, ᱠᱳᱭ ᱵᱟᱛ ᱵᱟᱝ ᱠᱟᱱᱟ᱾ ᱛᱚ ᱱᱤᱭᱟᱹ ᱠᱚ ᱢᱮᱱ ᱠᱟᱛᱮ ᱜᱮ ᱤᱧ ᱤᱧᱟᱹᱜ ᱠᱟᱛᱷᱟᱧ ᱢᱩᱪᱟᱹᱫ ᱛᱟᱵᱚᱱᱟ᱾ ᱟᱨ ᱚᱱᱠᱟ ᱜᱮ ᱥᱤᱝᱜᱤᱝ ᱯᱨᱮᱠᱴᱤᱥ ᱵᱷᱤᱰᱤᱭᱳ ᱱᱚᱣᱟ ᱵᱞᱚᱜᱥ ᱵᱷᱤᱰᱤᱭᱳ ᱨᱮ ᱟᱨᱚ ᱱᱮᱠᱥᱴ ᱴᱟᱭᱤᱢ ᱤᱧ ᱟᱹᱜᱩᱭ ᱛᱟᱵᱚᱱᱟ᱾ ᱟᱨ ᱠᱷᱟᱥ ᱠᱟᱨᱛᱮ ᱡᱟᱫᱟᱛᱟᱨ ᱥᱤᱝᱜᱤᱝ ᱯᱨᱮᱠᱴᱤᱥ ᱵᱷᱤᱰᱤᱭᱳ᱾ ᱟᱨ ᱱᱚᱜᱼᱚ ᱱᱚᱝᱠᱟ ᱛᱟᱞᱟᱢᱟᱞᱟ ᱨᱮ ᱡᱩᱫᱤ ᱤᱧᱟᱹᱜ ᱵᱟᱠᱣᱟᱥ ᱦᱚᱸ ᱛᱟᱦᱮᱱ ᱠᱷᱟᱡ ᱟᱹᱰᱤ ᱵᱮᱥ ᱦᱩᱭᱩᱜᱼᱟ, ᱭᱟ ᱯᱷᱤᱨ ᱟᱹᱰᱤ ᱵᱟᱹᱲᱤᱡ ᱦᱩᱭᱩᱜᱼᱟ, ᱪᱮᱫᱟᱜ ᱥᱮ ᱵᱟᱠᱣᱟᱥ ᱫᱚ ᱡᱟᱫᱟ ᱵᱟᱝ ᱴᱷᱤᱠᱟ᱾ ᱛᱚ ᱢᱟ ᱟᱪᱪᱷᱟ, ᱛᱮᱦᱮᱧ ᱫᱚ ᱱᱤᱝᱠᱟ ᱜᱮ, ᱟᱨᱚ ᱵᱚᱱ ᱧᱟᱯᱟᱢ ᱱᱮᱠᱥᱴ ᱵᱷᱤᱰᱤᱭᱳ ᱨᱮ᱾ ᱡᱚᱦᱟᱨ᱾